ᱱᱩᱭ, ᱱᱩᱭ, ᱱᱩᱭ᱾ ᱟᱭᱳ, ᱟᱭᱳ, ᱱᱩᱭ, ᱱᱩᱭ, ᱱᱩᱭ ᱜᱮ ᱠᱟᱱᱟᱭ᱾ ᱧᱮᱞᱚᱜ ᱠᱟᱱᱟ ᱡᱮ ᱯᱟᱥᱮᱧ ᱮᱠᱟᱭ ᱜᱤᱧ ᱪᱟᱞᱟᱜ ᱠᱟᱱᱟ, ᱚᱱᱛᱮ ᱟᱨᱮᱞᱟᱜ ᱦᱚᱸ ᱢᱮᱱᱟᱜ ᱛᱤᱧ ᱜᱮᱭᱟ᱾ ᱚᱠᱟᱛᱮᱢ ᱪᱟᱞᱟᱜ ᱠᱟᱱᱟ ᱭᱟ? ᱢᱤᱪᱷᱱᱟ ᱡᱚᱢ ᱜᱤᱧ ᱪᱟᱞᱟᱜ ᱠᱟᱱᱟ᱾ ᱟᱢ ᱫᱚᱢ ᱪᱤᱠᱟᱹᱭᱮᱫᱟ? ᱤᱧ ᱰᱟᱝᱨᱤᱧ ᱜᱩᱯᱤᱭᱮᱫ ᱠᱤᱱᱟ᱾ ᱫᱮᱞᱟᱝ ᱛᱟᱦᱞᱮ ᱟᱢᱟᱜ ᱢᱤᱪᱷᱱᱟ ᱡᱚᱢ ᱜᱮ᱾ ᱢᱤᱪᱷᱱᱟ ᱡᱚᱢ ᱤᱧ ᱪᱟᱞᱟᱜᱼᱟ? ᱭᱟ ᱛᱚ ᱰᱟᱝᱨᱤ ᱫᱚ ᱚᱠᱚᱭ ᱧᱮᱞ ᱠᱟᱠᱤᱱ ᱛᱤᱧᱟ? ᱚᱱᱛᱮ ᱜᱮ ᱤᱫᱤ ᱠᱤᱱ ᱢᱮᱥᱮ, ᱢᱤᱪᱷᱱᱟ ᱢᱟ ᱡᱚᱢᱟ, ᱰᱟᱝᱨᱤ ᱦᱚᱸᱢ ᱧᱮᱞ ᱠᱤᱱᱟ᱾ ᱚᱱᱛᱮᱧ ᱤᱫᱤ ᱠᱤᱱᱟ᱾ ᱟᱪᱪᱷᱟ ᱛᱚᱵᱮ ᱫᱮᱞᱟ᱾ ᱟᱢ ᱫᱚ ᱦᱮᱸ ᱛᱚ, ᱦᱤᱡᱩᱜ ᱢᱮ᱾ ᱞᱟᱦᱟᱜ ᱢᱮ᱾ ᱦᱮᱸ᱾ ᱚ, ᱟᱪᱪᱷᱟ, ᱥᱮᱴᱮᱨ ᱠᱟᱱᱟ ᱯᱮ᱾ ᱟᱨ ᱱᱤᱱᱟᱹᱜ ᱜᱟᱱ ᱜᱮ, ᱵᱟᱹᱠᱤ ᱠᱚᱫᱚ? ᱟᱪᱪᱷᱟ, ᱫᱮᱞᱟ, ᱫᱮᱞᱟ, ᱟᱵᱮᱱ ᱦᱚᱸ ᱫᱩᱲᱩᱵ ᱵᱮᱱ, ᱫᱮᱞᱟ᱾ ᱦᱳᱭ, ᱦᱳᱭ, ᱱᱤᱛᱚᱜ ᱢᱟ ᱪᱟᱥ ᱠᱟᱹᱢᱤ ᱠᱟᱱ ᱜᱮᱭᱟ᱾ ᱟᱪᱪᱷᱟ, ᱴᱷᱤᱠ ᱜᱮᱭᱟ, ᱤᱧ ᱦᱚᱸ ᱵᱮᱥᱤ ᱫᱚ ᱵᱟᱹᱧ ᱵᱤᱞᱚᱢᱟ᱾ ᱚᱱᱟ ᱟᱹᱛᱩᱧ ᱪᱟᱞᱟᱜᱼᱟ, ᱚᱱᱟ ᱜᱟᱰᱟ ᱯᱟᱨᱚᱢ, ᱚᱱᱟ ᱪᱮᱫ ᱟᱹᱛᱩ ᱠᱚ ᱞᱟᱹᱭᱟ ᱚᱱᱟ? ᱢᱟᱞᱞᱚᱝ᱾ ᱟᱪᱪᱷᱟ, ᱚᱱᱟ ᱢᱟᱞᱞᱚᱝ ᱨᱮ ᱟᱨᱦᱚᱸ ᱢᱤᱴᱤᱝ ᱢᱮᱱᱟᱜ ᱛᱤᱧᱟᱹ᱾ ᱛᱚ ᱚᱸᱰᱮ ᱩᱱᱠᱩ ᱢᱚᱦᱤᱞᱟ ᱥᱚᱢᱤᱛᱤ ᱢᱮᱱᱟᱜ ᱠᱚᱣᱟ, ᱩᱱᱠᱩ ᱥᱟᱶᱛᱮ ᱟᱨᱦᱚᱸᱧ ᱫᱩᱲᱩᱵᱼᱟ ᱦᱟᱸᱜ᱾ ᱛᱚ ᱚᱸᱰᱮ ᱢᱮᱱᱟᱜ ᱛᱤᱧᱟᱹ, ᱛᱚ ᱠᱷᱟᱴᱚ ᱢᱟᱪᱷᱟ ᱛᱮᱜᱮ ᱵᱚᱱ ᱜᱟᱞᱢᱟᱨᱟᱭᱟ᱾ ᱛᱚ ᱛᱮᱦᱮᱧ ᱡᱟᱦᱟᱸ ᱵᱤᱥᱮᱥ ᱠᱟᱨᱚᱱ ᱛᱮ ᱟᱯᱮ ᱦᱚᱦᱚ ᱦᱩᱭ ᱠᱟᱱᱟ, ᱚᱱᱟ ᱫᱚ ᱦᱩᱭᱩᱜ ᱠᱟᱱᱟ ᱡᱮ ᱫᱟᱨᱮ ᱱᱟᱹᱲᱤ ᱤᱫᱤ ᱠᱟᱛᱮ ᱜᱟᱞᱢᱟᱨᱟᱣ᱾ ᱫᱟᱨᱮ ᱱᱟᱹᱲᱤ ᱤᱫᱤ ᱠᱟᱛᱮ᱾ ᱛᱚ ᱚᱱᱟ ᱫᱚ ᱚᱠᱟ ᱞᱮᱠᱟ? ᱱᱮᱥ ᱱᱚᱜᱼᱚᱭ ᱵᱚᱱ ᱧᱮᱞ ᱠᱮᱫ ᱜᱮᱭᱟ, ᱥᱮᱨᱢᱟ ᱡᱟᱹᱲᱤ ᱵᱮᱥᱛᱮ ᱵᱟᱝ ᱦᱩᱭ ᱞᱮᱱᱟ᱾ ᱵᱟᱝ᱾ ᱚᱱᱟᱛᱮ ᱪᱟᱥ ᱠᱟᱹᱢᱤ ᱦᱚᱸ ᱵᱮᱥᱛᱮ ᱵᱟᱵᱚᱱ ᱠᱚᱨᱟᱣ ᱫᱟᱲᱮᱭᱟᱫᱟ᱾ ᱵᱟᱝ, ᱮᱠᱫᱚᱢ ᱵᱟᱵᱚᱱ ᱠᱚᱨᱟᱣ ᱫᱟᱲᱮᱭᱟᱫᱟ᱾ ᱮᱠᱫᱚᱢ ᱡᱚᱛᱷᱟᱛ ᱠᱟᱛᱷᱟ᱾ ᱡᱩᱫᱤ ᱫᱟᱨᱮ ᱱᱟᱹᱲᱤ ᱛᱟᱦᱮᱱᱟ, ᱦᱮᱸ, ᱮᱱᱠᱷᱟᱱ ᱥᱮᱨᱢᱟ ᱡᱟᱹᱲᱤ ᱦᱩᱭᱩᱜᱼᱟ᱾ ᱦᱩᱭᱩᱜ᱾ ᱚᱱᱟ ᱫᱟᱨᱮ ᱱᱟᱹᱲᱤ ᱜᱮ ᱥᱮᱨᱢᱟ ᱫᱟᱜ ᱮ ᱚᱨ ᱟᱹᱜᱩᱭᱟ ᱱᱚᱣᱟ ᱫᱷᱟᱹᱨᱛᱤ᱾ ᱟᱪᱪᱷᱟ, ᱱᱚᱣᱟ ᱫᱟᱨᱮ ᱱᱟᱹᱲᱤ ᱠᱷᱚᱱ ᱟᱵᱚ ᱪᱮᱫ ᱠᱚᱵᱚᱱ ᱧᱟᱢᱟ, ᱢᱟᱥᱮ ᱞᱟᱹᱭ? ᱥᱟᱦᱟᱱ, ᱥᱟᱠᱟᱢ, ᱫᱟᱹᱛᱟᱹᱱᱤ, ᱡᱚ ᱵᱤᱞᱤ ᱟᱨᱚ ᱮᱢᱟᱱ ᱛᱮᱢᱟᱱ᱾ ᱟᱹᱰᱤ ᱱᱟᱯᱟᱭ᱾ ᱛᱚ ᱱᱚᱣᱟ ᱵᱮᱜᱚᱨ, ᱦᱮᱸ, ᱟᱨ ᱪᱮᱫ ᱧᱟᱢᱚᱜᱼᱟ ᱫᱟᱨᱮ ᱱᱟᱹᱲᱤ ᱠᱷᱚᱱ? ᱪᱮᱫ ᱧᱟᱢᱚᱜᱼᱟ? ᱵᱟᱞᱮ ᱵᱟᱲᱟᱭᱟ᱾ ᱵᱟᱞᱮ ᱵᱟᱲᱟᱭᱟ᱾ ᱟᱪᱪᱷᱟ, ᱴᱷᱤᱠ ᱜᱮᱭᱟ᱾ ᱱᱚᱣᱟ ᱵᱮᱜᱚᱨ ᱟᱨ ᱡᱟᱦᱟᱸ ᱧᱟᱢᱚᱜᱼᱟ, ᱚᱱᱟ ᱫᱚ ᱦᱩᱭᱩᱜ ᱠᱟᱱᱟ ᱚᱠᱥᱤᱡᱮᱱ᱾ ᱚᱠᱥᱤᱡᱮᱱ ᱫᱚ ᱪᱮᱫ ᱞᱮᱠᱟ? ᱚᱠᱥᱤᱡᱮᱱ ᱫᱚ ᱦᱩᱭᱩᱜ ᱠᱟᱱᱟ, ᱡᱮᱞᱮᱠᱟ ᱱᱚᱜᱼᱚᱭ ᱤᱧ ᱱᱤᱥᱥᱟᱥ ᱤᱧ ᱦᱟᱛᱟᱣ ᱠᱮᱫᱟ, ᱱᱚᱣᱟ ᱫᱚ ᱦᱩᱭᱩᱜ ᱠᱟᱱᱟ ᱚᱠᱥᱤᱡᱮᱱ᱾ ᱟᱨ ᱱᱚᱜᱼᱚᱭ ᱡᱟᱦᱟᱸᱧ ᱟᱲᱟᱜ ᱠᱮᱫᱟ, ᱱᱚᱣᱟ ᱫᱚ ᱦᱩᱭᱩᱜ ᱠᱟᱱᱟ ᱠᱟᱨᱵᱚᱱ ᱰᱟᱭ ᱚᱠᱥᱟᱭᱤᱰ᱾ ᱛᱚ ᱱᱚᱜᱼᱚᱭ ᱡᱮ ᱡᱟᱦᱟᱸ ᱱᱤᱥᱥᱟᱥ ᱵᱚᱱ ᱦᱟᱛᱟᱣ ᱮᱫᱟ, ᱡᱟᱦᱟᱸ ᱦᱚᱭ, ᱚᱱᱟ ᱫᱚ ᱚᱠᱟ ᱠᱷᱚᱱ ᱵᱚᱱ ᱧᱟᱢ ᱮᱫᱟ? ᱚᱱᱟ ᱫᱚᱵᱚᱱ ᱧᱟᱢ ᱮᱫᱟ ᱫᱟᱨᱮ ᱠᱷᱚᱱ᱾ ᱛᱚ ᱫᱟᱨᱮ ᱡᱟᱦᱟᱸ ᱛᱤᱱᱟᱹᱜ ᱢᱟᱨᱟᱝ ᱛᱟᱦᱮᱱᱟ, ᱡᱟᱦᱟᱸ ᱛᱤᱱᱟᱹᱜ ᱞᱟᱹᱴᱩ ᱛᱟᱦᱮᱱᱟ, ᱤᱱᱟᱹᱜ ᱜᱮ ᱚᱠᱥᱤᱡᱮᱱ ᱮ ᱮᱢᱟ ᱵᱚᱱᱟ᱾ ᱟᱨ ᱫᱟᱨᱮ ᱡᱩᱫᱤ ᱠᱟᱹᱴᱤᱡ ᱛᱟᱦᱮᱱᱟ ᱠᱷᱟᱱ ᱠᱟᱹᱴᱤᱡ ᱚᱠᱥᱤᱡᱮᱱ ᱮ ᱮᱢᱟ ᱵᱚᱱᱟ᱾ ᱛᱚ ᱫᱟᱨᱮ ᱱᱟᱹᱲᱤ ᱡᱩᱫᱤ ᱵᱚᱱ ᱨᱚᱦᱚᱭᱟ, ᱫᱟᱨᱮ ᱱᱟᱹᱲᱤ ᱡᱩᱫᱤ ᱢᱟᱜ ᱵᱚᱱ ᱵᱚᱱᱫᱚᱭᱟ, ᱮᱱᱠᱷᱟᱱ ᱵᱷᱟᱜᱮ ᱛᱮ ᱥᱮᱨᱢᱟ ᱡᱟᱹᱲᱤ ᱦᱩᱭᱩᱜᱼᱟ᱾ ᱟᱨ ᱥᱟᱶ ᱥᱟᱶᱛᱮ ᱡᱚ ᱵᱤᱞᱤ ᱵᱚᱱ ᱧᱟᱢᱟ, ᱥᱟᱦᱟᱱ ᱥᱟᱠᱟᱢ ᱵᱚᱱ ᱧᱟᱢᱟ, ᱩᱢᱩᱞ ᱵᱚᱱ ᱧᱟᱢᱟ, ᱟᱨᱚ ᱠᱟᱴ ᱠᱷᱚᱱ ᱱᱟᱱᱟ ᱦᱩᱱᱟᱹᱨ ᱡᱮᱞᱮᱠᱟ ᱯᱟᱨᱠᱚᱢ, ᱦᱮᱸ, ᱪᱮᱭᱟᱨ, ᱴᱮᱵᱤᱞ ᱮᱢᱟᱱ ᱦᱚᱸᱜᱼᱚᱭ ᱱᱚᱣᱟ ᱠᱚᱵᱚᱱ ᱵᱮᱱᱟᱣᱮᱫᱟ᱾ ᱱᱚᱝᱠᱟᱱ ᱟᱹᱰᱤ ᱟᱹᱰᱤ ᱡᱤᱱᱤᱥ ᱵᱚᱱ ᱧᱟᱢᱟ᱾ ᱴᱷᱤᱠ ᱜᱮᱭᱟ, ᱵᱩᱡᱷᱟᱹᱣ ᱠᱮᱫᱟ ᱯᱮ? ᱦᱮᱸ, ᱦᱮᱸ, ᱵᱩᱡᱷᱟᱹᱣ ᱠᱮᱫᱟ᱾ ᱛᱟᱦᱚᱞᱮ ᱟᱵᱚ ᱪᱮᱫ ᱪᱤᱠᱟᱹ ᱞᱟᱜᱟᱣ ᱟᱵᱚᱱᱟ? ᱟᱹᱰᱤ ᱡᱟᱹᱥᱛᱤ ᱠᱟᱛᱮ ᱫᱟᱨᱮ ᱨᱚᱦᱚᱭ ᱞᱟᱜᱟᱣ ᱟᱵᱚᱱᱟ᱾ ᱛᱚ ᱛᱤᱦᱤᱧ ᱠᱷᱚᱱ ᱡᱚᱛᱚ ᱠᱚ ᱠᱤᱨᱟᱹ ᱵᱚᱱ ᱦᱟᱛᱟᱣ ᱢᱟ, ᱫᱟᱨᱮ ᱱᱟᱹᱲᱤ ᱢᱟᱜ ᱵᱚᱱ ᱵᱚᱱᱫᱚᱭ ᱢᱟ, ᱟᱨ ᱦᱮᱸ, ᱱᱟᱣᱟ ᱫᱟᱨᱮ ᱯᱚᱦᱟ ᱵᱚᱱ ᱨᱚᱦᱚᱭ ᱢᱟ᱾ ᱛᱚ ᱚᱠᱛᱚ ᱦᱚᱸ ᱮᱱ ᱦᱩᱭᱱᱟ᱾ ᱚᱱᱟ ᱢᱟᱞᱚᱝ ᱨᱮ ᱟᱨᱚ ᱚᱸᱰᱮ ᱢᱮᱱᱟᱜ ᱛᱤᱧᱟᱹ ᱢᱤᱴᱤᱝ ᱢᱚᱦᱤᱞᱟ ᱥᱚᱢᱤᱛᱤ ᱥᱟᱶᱛᱮ᱾ ᱛᱚ ᱱᱚᱣᱟ ᱫᱚ ᱟᱞᱚ ᱯᱮ ᱦᱤᱲᱤᱧᱟ᱾ ᱟᱯᱮ ᱡᱟᱦᱟᱸ ᱯᱮ ᱱᱚᱰᱮ ᱯᱮ ᱟᱸᱡᱚᱢ ᱠᱮᱫᱟ, ᱡᱟᱦᱟᱸ ᱯᱮ ᱥᱮᱬᱟ ᱠᱮᱫᱟ, ᱱᱚᱣᱟ ᱪᱟᱞᱟᱣ ᱠᱟᱛᱮ ᱟᱹᱛᱩ ᱚᱲᱟᱜ ᱨᱮ ᱟᱨᱚ ᱡᱟᱦᱟᱸ ᱵᱟᱹᱠᱤ ᱦᱚᱲ ᱠᱚ ᱢᱮᱱᱟᱜ ᱠᱚᱣᱟ, ᱩᱱᱠᱩ ᱦᱚᱸ ᱞᱟᱹᱭ ᱯᱟᱥᱱᱟᱣ ᱟᱠᱚ ᱯᱮ, ᱵᱩᱡᱷᱟᱹᱣ ᱠᱚᱯᱮ, ᱟᱨ ᱡᱚᱛᱚ ᱠᱚ ᱫᱟᱨᱮ ᱨᱚᱦᱚᱭ ᱞᱟᱹᱜᱤᱫ, ᱦᱮᱸ, ᱠᱩᱨᱩᱢᱩᱴᱩᱭ ᱛᱟᱵᱚᱱ ᱯᱮ᱾ ᱟᱪᱪᱷᱟ, ᱴᱷᱤᱠ ᱜᱮᱭᱟ, ᱛᱟᱦᱚᱞᱮ ᱚᱱᱟ ᱯᱚᱨᱮᱨ ᱥᱚᱯᱛᱟᱦ ᱦᱟᱸᱜ ᱟᱨᱚᱧ ᱦᱤᱡᱩᱜ ᱠᱟᱱᱟ᱾ ᱚᱱᱟ ᱦᱤᱞᱳᱜ ᱦᱟᱸᱜ ᱟᱨᱚ ᱢᱤᱫ ᱫᱷᱟᱣ ᱟᱯᱮ ᱠᱚ ᱥᱟᱶ ᱱᱚᱝᱠᱟ ᱜᱤᱧ ᱫᱩᱲᱩᱵᱼᱟ ᱦᱟᱸᱜ᱾ ᱟᱪᱪᱷᱟ, ᱴᱷᱤᱠ ᱜᱮᱭᱟ, ᱢᱟ ᱛᱚᱵᱮ ᱤᱧ ᱫᱩᱧ ᱢᱟᱲᱟᱝᱚᱜ ᱠᱟᱱ ᱛᱟᱵᱚᱱᱟ᱾ ᱦᱮᱸ, ᱟᱞᱮ᱾ ᱥᱟᱨᱡᱚᱢ ᱫᱟᱫᱟ ᱫᱚ ᱴᱷᱤᱠ ᱜᱮ ᱢᱮᱱ ᱠᱟᱫᱟ, ᱫᱟᱨᱮ ᱨᱚᱦᱚᱭ ᱞᱮᱠᱷᱟᱡ ᱫᱚ ᱛᱤᱱᱟᱹᱜ ᱜᱮ ᱵᱷᱟᱹᱜᱤᱭᱟ᱾ ᱦᱳᱭ, ᱦᱳᱭ, ᱟᱹᱰᱤ ᱜᱮ ᱵᱷᱟᱹᱜᱤᱭᱟ᱾ ᱦᱮᱸ ᱛᱚ, ᱤᱧ ᱫᱚ ᱩᱞ ᱫᱟᱨᱮ ᱜᱤᱧ ᱨᱚᱦᱚᱭᱟ, ᱟᱵᱮᱱ ᱤᱧ ᱫᱚ ᱠᱟᱱᱴᱷᱟᱲ ᱫᱟᱨᱮ ᱜᱤᱧ ᱨᱚᱦᱚᱭᱟ᱾ ᱦᱮᱸ ᱛᱚ, ᱪᱚᱞᱚ ᱵᱚᱱ ᱨᱚᱦᱚᱭᱟ᱾ ᱦᱮᱸ ᱛᱚ, ᱪᱚᱞᱚ᱾ ᱪᱟᱴ ᱪᱟᱴ ᱫᱮᱞᱟ ᱵᱚᱱ, ᱤᱧᱟᱹᱜ ᱫᱚ ᱚᱲᱟᱜ ᱨᱮ ᱠᱟᱹᱢᱤ ᱢᱮᱱᱟᱜ ᱛᱤᱧᱟᱹ, ᱤᱧᱟᱹᱜ ᱫᱚ ᱫᱟᱜ ᱠᱚ ᱟᱹᱜᱩ ᱦᱩᱭᱩᱜ ᱛᱤᱧᱟᱹ᱾ ᱮᱨᱮ, ᱤᱧᱟᱹᱜ ᱦᱚᱸ ᱠᱟᱹᱢᱤ ᱢᱮᱱᱟᱜ ᱛᱤᱧᱟᱹ᱾ ᱤᱧᱟᱹᱜ ᱦᱚᱸ ᱠᱟᱹᱢᱤ ᱢᱮᱱᱟᱜ ᱛᱤᱧᱟᱹ᱾ ᱚᱠᱚᱭᱟᱜ ᱠᱟᱹᱢᱤ? ᱦᱮᱸ, ᱦᱮᱸ ᱛᱚ, ᱫᱮᱞᱟ ᱵᱚᱱ ᱪᱟᱞᱟᱣ ᱦᱚᱫᱚᱜᱼᱟ᱾ ᱫᱟᱜ ᱠᱚ ᱟᱹᱜᱩ᱾ ᱵᱟᱝ ᱭᱟ᱾ ᱦᱮᱸ᱾ ᱥᱩᱢᱤᱛᱤ ᱫᱟᱫᱟ ᱫᱚ ᱴᱷᱤᱠ ᱠᱟᱛᱷᱟ ᱜᱮ ᱢᱮᱱ ᱟᱠᱟᱫᱟ᱾ ᱦᱮᱸ ᱭᱟ᱾ ᱫᱟᱨᱮ ᱠᱷᱚᱡ ᱛᱤᱱᱟᱹᱜ ᱠᱤᱪᱷᱩ ᱧᱟᱢᱚᱜ ᱠᱟᱱᱟ᱾ ᱚᱱᱟ ᱜᱮᱛᱚ᱾ ᱧᱮᱞ ᱢᱮ, ᱤᱦᱟ ᱵᱚᱱ ᱧᱟᱢ ᱫᱟ, ᱯᱟᱨᱠᱚᱢ ᱠᱩᱴᱷᱮ᱾ ᱦᱮᱸ᱾ ᱟᱨᱚ ᱰᱷᱤᱝᱠᱤ᱾ ᱦᱮᱸ᱾ ᱟᱨᱚ ᱚᱱᱟ ᱰᱤᱡᱩᱛ ᱨᱮᱱᱟᱜ ᱭᱟ᱾ ᱦᱮᱸ, ᱪᱟᱭᱱᱤ ᱟᱨᱚ, ᱦᱮᱸ᱾ ᱟᱨᱚ ᱵᱚᱱ ᱧᱟᱢᱮᱫ ᱜᱮᱭᱟ᱾ ᱦᱮᱸ, ᱟᱨ ᱫᱚᱢᱮ ᱠᱤᱪᱷᱩ ᱧᱟᱢᱚᱜ ᱜᱮᱭᱟ᱾ ᱦᱮᱸ, ᱛᱚ ᱫᱮᱞᱟᱝ, ᱰᱟᱝᱨᱤ ᱮᱴᱟᱜ ᱥᱮᱱ ᱟᱨᱚ ᱯᱟᱸᱡᱟ ᱦᱩᱭᱩᱜᱼᱟ᱾ ᱤᱭᱟᱹ, ᱟᱨᱚ ᱰᱟᱝᱨᱤ ᱮᱴᱟᱜ ᱥᱮᱱ ᱪᱟᱞᱟᱣᱮᱱᱟ ᱦᱟᱸᱜ, ᱟᱨᱚ ᱯᱟᱸᱡᱟ ᱦᱩᱭᱩᱜᱼᱟ᱾ ᱚᱠᱟ ᱥᱮᱫ ᱤᱧ ᱨᱚᱦᱚᱭᱟ? ᱳ, ᱚᱱᱛᱮ ᱨᱮᱜᱤᱧ ᱨᱚᱦᱚᱭ ᱠᱟᱜᱼᱟ᱾ ᱦᱟᱨᱟ ᱞᱮᱱᱠᱷᱟᱱ ᱤᱧᱟᱹᱜ ᱩᱢᱩᱞ ᱦᱚᱸ ᱦᱩᱭᱩᱜᱼᱟ᱾ ᱚᱠᱟᱨᱤᱧ ᱨᱚᱦᱚᱭ ᱠᱮᱫ? ᱳ, ᱚᱱᱛᱮ ᱨᱮᱧ ᱨᱚᱦᱚᱭᱟ᱾ ᱫᱟᱫᱟ ᱫᱚᱭ ᱢᱮᱱ ᱛᱮ ᱨᱚᱦᱚᱭ᱾ ᱮᱱᱟ ᱱᱚᱣᱟ ᱞᱟᱜᱟᱭ ᱛᱮ 10ᱴᱟ ᱫᱟᱨᱮ ᱦᱩᱭᱮᱱ ᱛᱤᱧᱟᱹ, ᱨᱚᱦᱚᱭ ᱞᱮᱠᱷᱟᱡ, ᱡᱚ ᱞᱮᱠᱷᱟᱡ ᱢᱟ ᱫᱚᱢᱮ ᱦᱩᱭᱩᱜᱼᱟ ᱥᱟᱱᱟᱢ ᱠᱚᱛᱮ ᱞᱟᱹᱜᱤᱫ᱾ ᱵᱟᱥᱩᱫᱟ, ᱪᱮᱫ ᱮᱢ ᱪᱤᱱᱛᱟᱹᱭᱮᱫᱟ? ᱟᱨ ᱪᱮᱫ ᱤᱧ ᱞᱟᱹᱭ ᱢᱟᱭᱟ, ᱤᱱᱟᱹ ᱦᱤᱞᱳᱜ ᱫᱟᱨᱮ ᱨᱚᱦᱚᱭ ᱢᱮᱱ ᱠᱮᱫᱟ, ᱪᱮᱫ ᱫᱟᱨᱮᱧ ᱨᱚᱦᱚᱭᱟ ᱚᱱᱟᱜᱮ ᱵᱩᱡᱷᱟᱹᱣ ᱵᱟᱹᱧ ᱫᱟᱲᱮᱭᱟᱜ ᱠᱟᱱᱟ᱾ ᱚᱱᱟᱢ ᱪᱤᱱᱛᱟᱹᱭᱮᱫᱟ? ᱟᱨᱮ ᱤᱧ ᱢᱮᱱᱟᱹᱧᱟ ᱥᱮ, ᱮᱥᱚᱱ ᱫᱟᱨᱮᱧ ᱟᱹᱜᱩᱣᱟᱢᱟ ᱥᱮ, ᱴᱟᱠᱟ ᱦᱚᱸᱢ ᱤᱱᱠᱟᱢᱟ, ᱦᱮᱸ᱾ ᱟᱨ ᱚᱠᱥᱤᱡᱮᱱ ᱦᱚᱸᱢ ᱧᱟᱢᱟ᱾ ᱦᱮᱸ, ᱫᱩ, ᱡᱚᱞᱫᱤ ᱟᱹᱜᱩᱭ ᱢᱮ, ᱫᱩ, ᱫᱩ᱾ ᱫᱩ ᱭᱟ, ᱡᱚᱞᱫᱤ ᱦᱤᱡᱩᱜ ᱠᱟᱹᱱᱟᱹᱧ᱾ ᱟᱹᱜᱩᱭ ᱢᱮ᱾ ᱴᱟᱠᱟ ᱦᱚᱸᱧ ᱤᱱᱠᱟᱢᱟ ᱟᱨ ᱚᱠᱥᱤᱡᱮᱱ ᱦᱚᱸᱧ ᱧᱟᱢᱟ᱾ ᱟᱦᱟᱦᱟ, ᱛᱤᱱᱟᱹᱜ ᱵᱮᱥ᱾ ᱟᱹᱜᱩ ᱠᱮᱫᱟᱢ? ᱱᱮ᱾ ᱫᱮᱞᱟ, ᱫᱮᱞᱟ, ᱫᱮᱞᱟ᱾ ᱚᱠᱟ ᱥᱮᱫ ᱞᱟᱝ ᱨᱚᱦᱚᱭᱟ? ᱩᱱᱤ ᱚᱱᱛᱮ ᱵᱷᱟᱞᱮ ᱡᱩᱛᱩᱜᱼᱟ, ᱫᱮᱞᱟ ᱚᱱᱛᱮ᱾ ᱮᱠᱫᱚᱢ ᱧᱮᱞᱟᱢ, ᱢᱤᱫ ᱥᱚᱯᱛᱟᱦᱚ ᱪᱮᱫ ᱞᱮᱠᱟ ᱦᱩᱭᱩᱜᱼᱟ ᱚᱸᱰᱮ᱾ ᱯᱩᱨᱟᱹ ᱜᱩᱨᱤᱡ ᱱᱚᱰᱮᱧ ᱮᱢ ᱠᱟᱫᱟ, ᱱᱮ, ᱱᱮ, ᱥᱟᱵ ᱛᱟᱞᱟᱝ ᱢᱮᱥᱮ ᱱᱮ᱾ ᱤᱥ, ᱚᱱᱟ ᱫᱚ ᱜᱟᱸᱡᱟ ᱫᱟᱨᱮ ᱞᱮᱠᱟᱧ ᱧᱮᱞ ᱮᱫᱟ᱾ ᱦᱟᱯᱮ ᱥᱮ ᱥᱩᱨ ᱛᱤᱧ ᱪᱟᱞᱟᱣ ᱞᱮᱱ ᱜᱮ ᱪᱮᱫ᱾ ᱱᱚᱣᱟ ᱢᱟ ᱜᱟᱸᱡᱟ ᱫᱟᱨᱮ ᱞᱮᱠᱟᱧ ᱧᱮᱞ ᱮᱫᱟ᱾ ᱵᱟᱝ, ᱱᱚᱣᱟ ᱢᱟ ᱜᱟᱸᱡᱟ ᱫᱟᱨᱮ ᱠᱟᱱ ᱜᱮᱭᱟ᱾ ᱛᱟᱦᱞᱮ ᱱᱚᱣᱟ ᱢᱟ ᱟᱹᱰᱤ ᱢᱟᱨᱟᱝ ᱵᱟᱹᱲᱤᱡ ᱦᱩᱭᱩᱜ ᱠᱟᱱᱟ᱾ ᱵᱟᱝ, ᱵᱟᱝ, ᱱᱤᱛ ᱜᱮ ᱛᱷᱟᱱᱟ ᱨᱮ ᱠᱷᱚᱵᱚᱨ ᱮᱢᱚᱜ ᱞᱟᱜᱟᱣᱟᱹᱧᱟ᱾ ᱦᱮᱞᱳ᱾ ᱦᱮᱸ, ᱦᱮᱞᱳ, ᱫᱟᱨᱜᱚ ᱵᱟᱹᱵᱩ᱾ ᱦᱮᱸ, ᱢᱮᱱ ᱢᱮ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ᱾ ᱤᱧ ᱱᱚᱣᱟ ᱥᱤᱢᱱᱤᱴ ᱠᱷᱚᱱ ᱥᱟᱶᱛᱟ ᱥᱩᱥᱟᱹᱨᱤᱭᱟᱹ ᱱᱤᱨᱢᱚᱞ ᱵᱮᱥᱨᱟᱧ ᱞᱟᱹᱭᱮᱫᱼᱟ᱾ ᱟᱪᱪᱷᱟ, ᱥᱟᱶᱛᱟ ᱥᱩᱥᱟᱹᱨᱤᱭᱟᱹ ᱱᱤᱨᱢᱚᱞ ᱵᱮᱥᱨᱟ? ᱦᱳᱭ, ᱦᱳᱭ, ᱦᱮᱸ, ᱦᱳᱭ᱾ ᱪᱮᱫ ᱠᱟᱱ ᱛᱟᱢᱟ ᱵᱮᱯᱟᱨ, ᱞᱟᱹᱭ ᱢᱮ᱾ ᱵᱮᱯᱟᱨ ᱫᱚ ᱟᱢ ᱱᱤᱛᱚᱜ ᱜᱮ ᱱᱚᱰᱮ ᱤᱧᱟᱹᱜ ᱮᱞᱟᱠᱟ ᱨᱮ ᱦᱤᱡᱩᱜ ᱢᱮ᱾ ᱛᱩᱨᱟᱹᱛ ᱜᱮ? ᱦᱮᱸ, ᱱᱤᱛᱚᱜ ᱜᱮ ᱦᱤᱡᱩᱜ ᱢᱮ᱾ ᱦᱮᱡ ᱞᱮᱠᱷᱟᱱ ᱜᱮᱢ ᱵᱩᱡᱷᱟᱹᱣ ᱫᱟᱲᱮᱭᱟᱜᱼᱟ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱦᱤᱡᱩᱜ ᱢᱮ ᱱᱤᱛᱚᱜ ᱜᱮ᱾ ᱦᱮᱸ, ᱪᱟᱞᱟᱜ ᱠᱟᱹᱱᱟᱹᱧ᱾ ᱟᱢᱜᱮᱢ ᱯᱷᱳᱱ ᱞᱮᱫᱟ? ᱦᱳᱭ, ᱦᱳᱭ, ᱤᱧ ᱜᱤᱧ ᱯᱷᱳᱱ ᱞᱮᱫᱟ᱾ ᱭᱟ, ᱫᱟᱨᱜᱚ, ᱵᱮᱯᱟᱨ ᱫᱚ ᱦᱩᱭᱩᱜ ᱠᱟᱱᱟ, ᱚᱱᱟ ᱫᱟᱨᱮ ᱧᱮᱞ ᱢᱮ᱾ ᱱᱚᱣᱟ? ᱟᱨᱮ, ᱫᱟᱨᱮ ᱨᱚᱦᱚᱭ ᱫᱚ ᱟᱹᱰᱤ ᱵᱷᱟᱹᱜᱤ ᱡᱤᱱᱤᱥ ᱠᱟᱱᱟ᱾ ᱚᱱᱟ ᱢᱟ ᱠᱟᱱ ᱜᱮᱭᱟ, ᱢᱮᱱᱠᱷᱟᱱ ᱱᱚᱣᱟ ᱪᱮᱫ ᱫᱟᱨᱮ ᱠᱟᱱᱟ ᱵᱟᱲᱟᱭᱟᱢ? ᱵᱟᱝᱟ, ᱱᱚᱣᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱱᱚᱣᱟ ᱫᱚ ᱜᱟᱸᱡᱟ ᱫᱟᱨᱮ ᱠᱟᱱᱟ, ᱟᱨ ᱜᱟᱸᱡᱟ ᱪᱟᱥ ᱫᱚ ᱟᱹᱰᱤ ᱢᱟᱨᱟᱝ ᱠᱟᱭ ᱠᱟᱱᱟ᱾ ᱜᱟᱸᱡᱟ ᱫᱟᱨᱮ ᱠᱟᱱᱟ? ᱦᱳᱭ, ᱱᱚᱣᱟ ᱫᱚ ᱜᱟᱸᱡᱟ ᱫᱟᱨᱮ ᱠᱟᱱᱟ᱾ ᱟᱨ ᱚᱠᱚᱭᱟᱜ ᱡᱟᱭᱜᱟ ᱠᱟᱱᱟ ᱱᱚᱣᱟ? ᱱᱚᱣᱟ ᱡᱟᱭᱜᱟ ᱫᱚ ᱚᱠᱚᱭᱟᱜ ᱠᱟᱱᱟ ᱯᱟᱞᱮ ᱤᱧ ᱦᱚᱸ ᱴᱷᱤᱠ ᱥᱟᱺᱦᱤᱡ ᱵᱟᱹᱧ ᱵᱟᱲᱟᱭᱟ᱾ ᱱᱚᱣᱟ ᱰᱟᱦᱟᱨ ᱛᱤᱧ ᱦᱤᱡᱩᱜ ᱠᱟᱱ ᱛᱟᱦᱮᱸᱫ, ᱟᱫᱚᱧ ᱧᱮᱞ ᱧᱟᱢ ᱠᱮᱫᱟ, ᱟᱫᱚ ᱦᱮᱡ ᱠᱟᱛᱮ ᱤᱧ ᱧᱮᱞ ᱮᱫᱟ ᱱᱚᱣᱟ ᱢᱟ ᱜᱟᱸᱡᱟ ᱫᱟᱨᱮ ᱠᱟᱱᱟ᱾ ᱱᱤᱛᱚᱜ ᱜᱮ ᱩᱱᱤ ᱥᱟᱵ ᱦᱩᱭᱩᱜᱼᱟ᱾ ᱚᱠᱚᱭ ᱱᱚᱣᱟ ᱮᱞᱟᱠᱟ ᱨᱮ ᱚᱠᱚᱭᱟᱜ ᱡᱟᱭᱜᱟ ᱠᱟᱱᱟ, ᱩᱱᱤ ᱯᱟᱸᱡᱟ ᱛᱩᱫᱮ ᱢᱮ᱾ ᱚ, ᱩᱱᱤ ᱛᱚ ᱢᱤᱫ ᱦᱚᱲ ᱦᱮᱡ ᱮᱱᱟ᱾ ᱮᱭ, ᱫᱮᱞᱟ, ᱫᱮᱞᱟ, ᱟᱸᱡᱚᱢ ᱞᱮᱢ, ᱫᱮᱞᱟ᱾ ᱫᱮᱞᱟ, ᱦᱤᱡᱩᱜ ᱢᱮ᱾ ᱪᱮᱫ ᱫᱟᱨᱮ ᱠᱚᱯᱮ ᱨᱚᱦᱚᱭᱮᱫᱟ? ᱦᱤᱡᱩᱜ ᱢᱮᱥᱮ ᱫᱮᱞᱟ᱾ ᱱᱚᱣᱟ ᱫᱟᱨᱮ ᱚᱠᱚᱭ ᱨᱚᱦᱚᱭ ᱟᱠᱟᱫᱟᱭ? ᱤᱧ ᱫᱚ ᱵᱟᱹᱧ ᱵᱟᱲᱟᱭᱟ᱾ ᱞᱟᱹᱭ ᱢᱮ᱾ ᱞᱟᱹᱭ ᱢᱮ᱾ ᱚᱠᱚᱭᱟᱜ ᱠᱟᱱᱟ? ᱞᱟᱹᱭ ᱦᱚᱫ ᱢᱮ᱾ ᱞᱟᱹᱭ ᱦᱚᱫ ᱢᱮ, ᱩᱥᱟᱹᱨᱟ ᱞᱟᱹᱭ ᱢᱮ, ᱚᱠᱚᱭᱟᱜ ᱠᱟᱱᱟ? ᱨᱟᱥᱩᱣᱟᱜ ᱠᱟᱱᱟ᱾ ᱫᱩ ᱦᱚᱦᱚᱣᱟᱭ ᱢᱮ᱾ ᱫᱩ ᱱᱤᱛ ᱜᱮ ᱟᱹᱜᱩᱭᱮᱢ ᱫᱩ᱾ ᱫᱩ ᱟᱹᱜᱩᱭᱮᱢ᱾ ᱚ᱾ ᱦᱮᱸ, ᱦᱮᱸ, ᱱᱩᱠᱤᱱ ᱠᱟᱱ ᱜᱮᱭᱟ ᱠᱤᱱ, ᱱᱩᱠᱤᱱ ᱫᱚ᱾ ᱦᱮᱸ᱾ ᱦᱤᱡᱩᱜ ᱢᱮ, ᱱᱟᱛᱮ ᱦᱤᱡᱩᱜ ᱢᱮ᱾ ᱱᱚᱣᱟ ᱫᱟᱨᱮ ᱚᱠᱚᱭ ᱨᱚᱦᱚᱭ ᱟᱠᱟᱫᱟ? ᱱᱚᱣᱟ ᱫᱟᱨᱮ? ᱦᱮᱸ? ᱤᱧ ᱜᱮ, ᱤᱧ ᱜᱮ᱾ ᱵᱟᱲᱟᱭᱟᱢ ᱪᱮᱫ ᱫᱟᱨᱮ ᱠᱟᱱᱟ ᱱᱚᱣᱟ? ᱵᱟᱹᱧ ᱵᱟᱲᱟᱭᱟ᱾ ᱟᱫᱚ ᱱᱩᱭ ᱫᱟᱫᱟ ᱢᱮᱛᱟᱜ ᱞᱮ ᱛᱟᱦᱮᱱᱟᱭ ᱨᱚᱦᱚᱭ, ᱚᱱᱟ ᱠᱷᱟᱹᱛᱤᱨ᱾ ᱟᱨᱮ ᱜᱟᱫᱷᱟ, ᱱᱚᱣᱟ ᱫᱚ ᱤᱧ ᱨᱚᱦᱚᱭᱤᱧ ᱢᱮᱱ ᱠᱟᱜ ᱢᱮᱭᱟ ᱢᱮᱱᱛᱮ ᱜᱟᱸᱡᱟ ᱫᱟᱨᱮ ᱛᱚ ᱨᱚᱦᱚᱭ ᱵᱟᱹᱧ ᱢᱮᱱ ᱠᱟᱜ ᱯᱮᱭᱟ᱾ ᱜᱟᱸᱡᱟ ᱫᱟᱨᱮ᱾ ᱱᱚᱣᱟ ᱫᱚ ᱜᱟᱸᱡᱟ ᱫᱟᱨᱮ ᱠᱟᱱᱟ᱾ ᱟᱨ ᱜᱟᱸᱡᱟ ᱫᱟᱨᱮ ᱨᱚᱦᱚᱭ ᱫᱚ ᱟᱹᱰᱤ ᱢᱟᱨᱟᱝ ᱠᱟᱭ ᱠᱟᱱᱟ᱾ ᱵᱟᱲᱟᱭᱟᱢ? ᱱᱩᱭ, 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 ᱱᱩᱭ᱾ ᱟᱭᱳ ᱵᱟᱵᱟ, ᱟᱭᱳ ᱵᱟᱵᱟ, ᱱᱩᱭ, ᱱᱩᱭ, ᱱᱩᱭ ᱜᱮ ᱠᱟᱱᱟ᱾ ᱛᱚ, ᱫᱟᱨᱚᱜᱟ ᱵᱟᱹᱵᱩ, ᱱᱩᱠᱤᱱ ᱤᱢᱤᱰᱤᱭᱮᱴᱞᱤ ᱵᱟᱱᱟᱨ ᱜᱮ ᱟᱨᱮᱥᱴ ᱨᱮᱱᱟᱜ ᱵᱮᱵᱚᱥᱛᱷᱟ ᱦᱩᱭᱩᱜ ᱢᱟ᱾ ᱦᱟᱣᱞᱫᱟᱨ, ᱱᱩᱠᱤᱱ ᱛᱚᱞ ᱠᱤᱱ ᱢᱮ᱾ ᱟᱹᱞᱤᱧ ᱞᱮᱠᱟ ᱛᱤᱥ ᱦᱚᱸ ᱜᱟᱸᱡᱟ ᱫᱟᱨᱮ ᱫᱚ ᱟᱞᱚ ᱯᱮ ᱨᱚᱦᱚᱭᱟ᱾ ᱟᱹᱞᱤᱧ ᱞᱮᱠᱟ ᱫᱚᱥᱟ ᱤᱧ ᱫᱚ᱾